ᱥᱟᱱᱟᱢ ᱠᱚ ᱡᱚᱦᱟᱨ ᱜᱮ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱢᱚᱫᱷᱩ ᱥᱚᱨᱮᱱ᱾ ᱟᱹᱞᱤᱧ ᱫᱚ ᱫᱟᱢᱟ ᱥᱚᱨᱮᱱ ᱩᱭᱦᱟᱹᱨ ᱛᱤᱨᱞᱟᱹ ᱜᱟᱶᱛᱟ ᱵᱨᱟᱧᱪ ᱥᱮᱠᱨᱮᱴᱟᱨᱤ᱾ ᱟᱨ ᱡᱚᱦᱟᱨ ᱜᱮ, ᱟᱹᱞᱤᱧ ᱫᱚ ᱦᱩᱭᱩᱜ ᱠᱟᱱᱟᱞᱤᱧ ᱢᱮᱫᱽᱱᱤᱯᱩᱨ ᱵᱨᱟᱧᱪ ᱨᱤᱱᱤᱡ ᱯᱨᱮᱥᱤᱰᱮᱱᱴ᱾ ᱛᱮᱦᱮᱧ ᱞᱟᱭᱤᱵᱷ ᱵᱷᱤᱰᱤᱭᱳ ᱟᱲᱟᱜ ᱨᱮᱱᱟᱜ ᱱᱚᱣᱟ ᱠᱟᱨᱚᱱ ᱦᱩᱭᱩᱜ ᱠᱟᱱᱟ, ᱛᱮᱦᱮᱧ ᱫᱚ 15 ᱟᱜᱚᱥᱴ, ᱯᱷᱩᱨᱜᱟᱹᱞ ᱟᱠᱟᱱ ᱫᱤᱱ᱾ ᱛᱮᱦᱮᱧ ᱢᱤᱫᱴᱮᱡ ᱜᱷᱚᱴᱚᱱᱟ ᱱᱚᱝᱠᱟ ᱥᱮᱛᱟᱜ ᱵᱮᱲᱟ ᱦᱩᱭᱱᱟ, ᱡᱟᱦᱟᱸ ᱠᱟᱨᱚᱱ ᱛᱮ ᱛᱮᱦᱮᱧ ᱟᱞᱮ ᱞᱟᱭᱤᱵᱷ ᱦᱮᱡ ᱦᱩᱭ ᱟᱞᱮᱭᱟ᱾ ᱛᱟᱦᱞᱮ ᱪᱮᱫ ᱜᱷᱚᱴᱚᱱᱟ ᱦᱩᱭ ᱠᱟᱱᱟ, ᱚᱱᱟ ᱱᱤᱭᱮᱛᱮ ᱠᱟᱹᱡ ᱜᱷᱚᱴᱚᱱᱟ ᱥᱛᱷᱟᱱ ᱥᱮᱱ ᱵᱚᱱ ᱪᱟᱞᱟᱣ ᱞᱮᱱᱠᱷᱟᱱ ᱠᱟᱹᱡ ᱵᱷᱟᱜᱮᱜᱼᱟ᱾ ᱱᱚᱜᱼᱚᱭ ᱡᱮ ᱡᱟᱦᱟᱸ ᱡᱟᱭᱜᱟ ᱟᱯᱮ ᱯᱮ ᱧᱮᱞ ᱧᱟᱢ ᱮᱫᱟ, ᱱᱚᱣᱟ ᱫᱚ ᱦᱩᱭᱩᱜ ᱠᱟᱱᱟ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ ᱰᱤ, ᱤᱥᱛᱨᱤᱜᱚᱸᱡᱽ ᱢᱚᱣᱡᱟ, ᱤᱱᱫᱨᱟᱯᱚᱞᱤ, ᱯᱚᱥᱪᱤᱢ ᱢᱮᱫᱽᱱᱤᱯᱩᱨ᱾ ᱱᱚᱰᱮ ᱫᱚ ᱫᱟᱢᱟ ᱥᱚᱨᱮᱱ ᱩᱭᱦᱟᱹᱨ ᱛᱤᱨᱞᱟᱹ ᱜᱟᱶᱛᱟ ᱦᱟᱜ ᱠᱩᱨᱩᱢᱩᱴᱩ ᱛᱮ ᱢᱤᱫᱴᱮᱡ ᱥᱠᱩᱞ, ᱫᱟᱢᱟ ᱥᱚᱨᱮᱱ ᱢᱮᱢᱳᱨᱤᱭᱟᱞ, ᱥᱟᱵ ᱛᱤᱸᱜᱩ ᱨᱟᱠᱟᱵ ᱦᱩᱭ ᱠᱟᱱᱟ᱾ ᱱᱚᱜᱼᱚ ᱱᱚᱣᱟ ᱡᱮ ᱡᱟᱦᱟᱸ ᱡᱟᱭᱜᱟ ᱠᱟᱱᱟ, ᱱᱚᱣᱟ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ ᱨᱮ 22 ᱮᱠᱚᱨ ᱡᱟᱭᱜᱟ᱾ ᱫᱟᱢᱟ ᱥᱚᱨᱮᱱ ᱩᱭᱦᱟᱹᱨ ᱛᱤᱨᱞᱟᱹ ᱜᱟᱶᱛᱟ, ᱫᱟᱢᱟ ᱥᱚᱨᱮᱱ ᱩᱭᱦᱟᱹᱨ ᱛᱤᱨᱞᱟᱹ ᱜᱟᱶᱛᱟ ᱫᱚ 1998 ᱵᱚᱪᱷᱚᱨ ᱠᱷᱚᱱ ᱠᱟᱹᱢᱤ ᱨᱮ ᱠᱩᱨᱩᱢᱩᱴᱩ ᱢᱮᱱᱟᱭᱟ᱾ ᱱᱚᱣᱟ ᱫᱚ ᱢᱤᱫᱴᱮᱡ NGO ᱠᱟᱱᱟ᱾ ᱟᱨ ᱱᱚᱣᱟ NGO ᱫᱚ ᱠᱩᱲᱤ ᱦᱚᱯᱚᱱ ᱠᱚᱣᱟᱜ ᱠᱟᱱᱟ, ᱡᱟᱦᱟᱸ ᱠᱩᱲᱤ ᱦᱚᱯᱚᱱ ᱠᱚᱠᱚ ᱯᱚᱨᱤᱪᱟᱞᱚᱱᱟ᱾ ᱟᱫᱚ ᱱᱚᱣᱟ ᱨᱮᱫᱚ ᱪᱮᱫ ᱦᱩᱭᱩᱜᱼᱟ? ᱱᱚᱣᱟ ᱫᱚ ᱣᱩᱢᱮᱱ ᱮᱢᱯᱟᱣᱟᱨᱢᱮᱱᱴ, ᱚᱱᱟ ᱥᱟᱶᱛᱮ ᱡᱮᱢᱚᱱ ᱣᱩᱢᱮᱱ ᱰᱮᱵᱷᱞᱚᱯᱢᱮᱱᱴ, ᱟᱹᱫᱤᱵᱟᱹᱥᱤ ᱠᱚᱣᱟᱜ ᱰᱮᱵᱷᱞᱚᱯᱢᱮᱱᱴ, ᱟᱹᱫᱤᱵᱟᱹᱥᱤ ᱠᱟᱞᱪᱟᱨ ᱠᱚ ᱱᱤᱭᱮᱛᱮ ᱰᱮᱵᱷᱞᱚᱯᱢᱮᱱᱴ, ᱚᱱᱟ ᱠᱚ ᱱᱤᱭᱮᱛᱮ ᱠᱟᱹᱢᱤ ᱦᱩᱭᱩᱜ ᱠᱟᱱᱟ᱾ ᱡᱮᱦᱮᱛᱩ 2003 ᱵᱚᱪᱷᱚᱨ ᱠᱷᱚᱱ ᱯᱚᱥᱪᱤᱢ ᱢᱮᱫᱽᱱᱤᱯᱩᱨ ᱨᱮ ᱫᱟᱢᱟ ᱥᱚᱨᱮᱱ ᱩᱭᱦᱟᱹᱨ ᱛᱤᱨᱞᱟᱹ ᱜᱟᱶᱛᱟ ᱱᱚᱜᱼᱚ ᱱᱚᱣᱟ ᱥᱠᱩᱞ ᱡᱟᱦᱟᱸ ᱯᱮ ᱧᱮᱞ ᱫᱟᱲᱮᱭᱟᱜ ᱠᱟᱱᱟ, ᱫᱟᱢᱟ ᱥᱚᱨᱮᱱ ᱢᱮᱢᱳᱨᱤᱭᱟᱞ, ᱱᱚᱣᱟᱭ ᱛᱤᱸᱜᱩ ᱨᱟᱠᱟᱵ ᱟᱠᱟᱫᱟᱭ᱾ ᱟᱫᱚ ᱡᱮᱦᱮᱛᱩ ᱱᱚᱜᱼᱚ ᱱᱚᱣᱟ ᱡᱟᱭᱜᱟ ᱡᱟᱦᱟᱸ ᱯᱮ ᱧᱮᱞ ᱮᱫᱟ, ᱱᱚᱣᱟ ᱞᱤᱡᱽ ᱞᱟᱹᱜᱤᱫ ᱛᱮ ᱫᱟᱢᱟ ᱥᱚᱨᱮᱱ ᱩᱭᱦᱟᱹᱨ ᱛᱤᱨᱞᱟᱹ ᱜᱟᱶᱛᱟ SDO, DM, ADLRO, BLRO ᱟᱨ ᱯᱩᱞᱤᱥ ᱯᱨᱚᱥᱟᱥᱚᱱ ᱡᱷᱚᱛᱚ ᱦᱚᱲ ᱴᱷᱮᱱᱮ ᱱᱮᱦᱚᱨ ᱟᱠᱟᱱᱟᱭ᱾ ᱟᱨ ᱱᱚᱣᱟ ᱱᱮᱦᱚᱨ ᱥᱟᱶᱛᱮ ᱱᱚᱣᱟ ᱦᱚᱸ ᱢᱮᱱ ᱦᱩᱭ ᱠᱟᱱᱟ ᱡᱮ ᱟᱞᱮ ᱞᱤᱡᱽ ᱮᱢᱟ ᱞᱮᱯᱮ, ᱱᱚᱵᱤᱱᱱᱚ ᱚᱸᱰᱮ ᱦᱚᱸ ᱥᱮᱱ ᱦᱩᱭ ᱠᱟᱱᱟ, ᱠᱤᱱᱛᱩ ᱯᱨᱚᱥᱟᱥᱚᱱ ᱱᱚᱝᱠᱟᱭ ᱱᱮᱠᱟ ᱜᱮᱭᱟᱭ ᱡᱮ ᱠᱟᱹᱡ ᱦᱚᱸ ᱩᱱᱤ ᱫᱚ ᱱᱚᱣᱟ ᱫᱚ ᱵᱟᱭ ᱟᱸᱡᱚᱢᱟᱜ ᱠᱟᱱᱟᱭ ᱱᱤ᱾ ᱚᱱᱟ ᱥᱟᱶᱛᱮ ᱫᱮᱞᱟ ᱱᱟᱛᱮ ᱡᱟᱭᱜᱟ ᱠᱟᱹᱡ ᱵᱚᱱ ᱧᱮᱞ ᱞᱮᱜᱮ᱾ ᱚᱱᱟ ᱥᱟᱶᱛᱮ ᱱᱚᱣᱟ ᱡᱤᱱᱤᱥᱴᱟᱜ ᱦᱩᱭᱩᱜ ᱠᱟᱱᱟ ᱡᱮ 2019 ᱵᱚᱪᱷᱚᱨ ᱨᱮ ᱥᱩᱨᱡᱟᱥᱛᱚ ᱠᱚᱢᱤᱴᱤ ᱢᱮᱱᱛᱮ ᱫᱤᱠᱩ ᱯᱩᱥᱤ ᱠᱚ ᱱᱚᱰᱮ ᱠᱚ ᱡᱟᱭᱜᱟ ᱜᱷᱮᱨᱟᱣ ᱨᱮᱱᱟᱜ ᱠᱚ ᱪᱮᱥᱴᱟ ᱟᱠᱟᱫᱟ᱾ ᱛᱮᱦᱮᱧ ᱱᱚᱣᱟ ᱤᱱᱥᱤᱰᱮᱱᱴ ᱫᱚ ᱱᱚᱣᱟ ᱦᱩᱭ ᱞᱮᱱᱟ, ᱥᱮᱛᱟᱜ ᱵᱮᱲᱟ ᱱᱚᱣᱟ ᱡᱟᱦᱟᱸ ᱟᱯᱮ ᱛᱷᱟᱱ ᱯᱮ ᱧᱮᱞ ᱧᱟᱢᱮᱫ ᱛᱟᱞᱮᱭᱟ, ᱱᱚᱰᱮ ᱥᱮᱛᱟᱜ ᱵᱮᱲᱟ ᱟᱞᱮᱨᱮᱱ ᱯᱟᱹᱴᱷᱩᱣᱟᱹ ᱠᱚ ᱱᱚᱣᱟ ᱛᱷᱟᱱ ᱯᱨᱚᱛᱷᱚᱢ ᱠᱷᱚᱱ ᱜᱮ ᱵᱚᱸᱜᱟ ᱵᱩᱨᱩ ᱟᱛᱮ ᱜᱮ ᱥᱟᱵ ᱛᱚᱞ ᱦᱩᱭ ᱠᱟᱱᱟ ᱱᱤᱡ᱾ ᱟᱨ ᱱᱚᱰᱮ ᱫᱤᱥᱚᱢ ᱢᱟᱹᱡᱷᱤ ᱠᱚᱣᱟᱜ ᱦᱚᱸ ᱪᱤᱨ ᱯᱨᱚᱛᱮᱠ ᱫᱤᱱ ᱜᱮ ᱱᱚᱰᱮ ᱛᱟᱦᱮᱱᱟ, ᱚᱴᱟᱝ ᱦᱩᱭᱩᱜ ᱜᱮᱭᱟ᱾ ᱟᱨ ᱡᱟᱦᱟᱱᱟᱜ ᱚᱱᱩᱥᱴᱷᱟᱱ ᱠᱚᱨᱮ ᱦᱚᱸ ᱩᱱᱠᱩᱣᱟᱜ ᱪᱤᱨ ᱦᱚᱸ ᱨᱟᱠᱟᱵ ᱦᱩᱭᱩᱜ ᱜᱮᱭᱟ᱾ ᱟᱨ ᱡᱟᱦᱟᱱᱟᱜ ᱠᱤᱪᱷᱩ ᱫᱟᱢᱟᱥᱚᱨᱮᱱ ᱩᱭᱦᱟᱹᱨ ᱛᱤᱨᱞᱟᱹ ᱜᱟᱶᱛᱟ ᱛᱟᱹᱠᱤᱱ ᱠᱤᱱ ᱠᱚᱨᱟᱣᱟ, ᱛᱚ ᱚᱱᱟ ᱪᱤᱨ ᱠᱚᱦᱚᱸ ᱱᱚᱰᱮ ᱜᱮ ᱚᱴᱟᱝ ᱦᱩᱭᱩᱜᱼᱟ᱾ ᱛᱚ ᱡᱚᱠᱷᱚᱱ ᱱᱚᱣᱟ ᱛᱷᱟᱱ ᱠᱚ ᱥᱚᱨᱟᱥᱚᱨᱤ ᱛᱟᱦᱮᱸᱫᱼᱟ, ᱛᱚ ᱩᱱ ᱡᱚᱠᱷᱚᱡ ᱱᱩᱠᱩ ᱥᱩᱨᱡᱟᱥᱛᱚ ᱠᱚᱢᱤᱴᱤ ᱨᱮᱱ ᱠᱤᱪᱷᱩ ᱦᱚᱲ ᱠᱚ ᱦᱮᱡ ᱠᱟᱛᱮ ᱟᱞᱮᱨᱮᱱ ᱯᱟᱹᱴᱷᱩᱣᱟᱹ ᱱᱚᱣᱟ ᱠᱚ ᱫᱷᱚᱢᱠᱟᱣᱮᱫ ᱠᱚᱣᱟ ᱡᱮ ᱟᱯᱮ ᱫᱚ ᱢᱟᱱᱟ ᱦᱩᱭ ᱠᱟᱱᱟ ᱡᱮ ᱱᱚᱛᱮ ᱟᱞᱚᱯᱮ ᱦᱤᱡᱩᱜᱼᱟ, ᱟᱨ ᱟᱯᱮ ᱫᱚ ᱱᱚᱛᱮ ᱦᱤᱡᱩᱜ ᱨᱮᱱᱟᱜ ᱯᱮ ᱪᱮᱥᱴᱟᱭᱮᱫᱟ᱾ ᱟᱯᱮ ᱫᱚ ᱦᱩᱰᱤᱧ ᱦᱩᱰᱤᱧ ᱡᱟᱭᱜᱟ ᱮᱢ ᱦᱩᱭ ᱠᱟᱜ ᱯᱮᱭᱟ, ᱟᱨ ᱟᱯᱮ ᱫᱚ ᱟᱨᱚ ᱚᱱᱟ ᱢᱟᱨᱟᱝ ᱨᱮᱱᱟᱜ ᱯᱮ ᱪᱮᱥᱴᱟᱭᱮᱫᱟ᱾ ᱡᱮ ᱱᱚᱜᱼᱚᱭ ᱥᱠᱩᱞ ᱡᱟᱦᱟᱸ ᱧᱮᱞᱚᱜ ᱛᱟᱞᱮᱭᱟ ᱱᱚᱰᱮ ᱠᱷᱚᱱ, ᱱᱚᱣᱟ ᱛᱷᱟᱱ ᱠᱷᱚᱱ ᱥᱠᱩᱞ ᱫᱚ ᱛᱟᱞᱮ ᱚᱱᱮ ᱚᱱᱛᱮ ᱨᱮ ᱢᱮᱱᱟᱜᱼᱟ᱾ ᱟᱫᱚ ᱩᱱᱠᱩᱣᱟᱜ ᱢᱮᱱ ᱛᱮᱱᱟᱜ ᱫᱚ ᱱᱚᱣᱟ ᱛᱟᱦᱮᱸ ᱠᱟᱱᱟ ᱡᱮ ᱟᱯᱮ ᱫᱚ ᱡᱟᱦᱟᱸ ᱵᱟᱣᱩᱱᱰᱟᱨᱤ ᱮᱢ ᱦᱩᱭ ᱠᱟᱱᱟ ᱚᱱᱟ ᱨᱮᱜᱮ ᱛᱟᱦᱮᱱ ᱯᱮᱥᱮ, ᱪᱮᱫᱟᱜ ᱱᱚᱛᱮ ᱫᱚᱯᱮ ᱦᱤᱡᱩᱜ ᱠᱟᱱᱟ? ᱠᱤᱱᱛᱩ ᱫᱟᱢᱟᱥᱚᱨᱮᱱ ᱩᱭᱦᱟᱹᱨ ᱛᱤᱨᱞᱟᱹ ᱜᱟᱶᱛᱟ ᱦᱟᱜ ᱫᱚ ᱠᱩᱠᱢᱩ ᱠᱟᱱᱟ ᱡᱮ ᱱᱚᱣᱟ ᱡᱮ 22 ᱮᱠᱚᱨ ᱡᱟᱭᱜᱟ ᱢᱮᱱᱟᱜᱼᱟ, ᱱᱚᱣᱟ ᱜᱚᱴᱟ ᱨᱮᱜᱮ ᱟᱵᱚ ᱟᱹᱫᱤᱵᱟᱹᱥᱤ ᱥᱚᱢᱟᱡᱽ ᱞᱟᱹᱜᱤᱫ ᱛᱮ ᱤᱭᱩᱱᱤᱵᱷᱟᱨᱥᱤᱴᱤ ᱦᱩᱭᱩᱜᱼᱟ᱾ ᱟᱨ ᱚᱱᱟ ᱞᱟᱹᱜᱤᱫ ᱛᱮ ᱫᱟᱢᱟᱥᱚᱨᱮᱱ ᱩᱭᱦᱟᱹᱨ ᱛᱤᱨᱞᱟᱹ ᱜᱟᱶᱛᱟ ᱫᱤᱱ ᱜᱮ ᱠᱟᱜᱚᱡᱽ ᱚᱞ ᱵᱮᱞ ᱟᱛᱮ ᱞᱟᱹᱲᱦᱟᱹᱭ ᱮᱫᱟᱭ᱾ ᱫᱮᱞᱟ ᱠᱟᱹᱡ ᱚᱱᱛᱮᱱᱟᱜ ᱵᱚᱱ ᱧᱮᱞ ᱞᱮᱜᱮ ᱡᱟᱭᱜᱟ ᱠᱚ᱾ ᱟᱫᱚ ᱤᱱᱟᱹ ᱠᱷᱟᱱ ᱱᱚᱝᱠᱟ ᱦᱩᱭᱱᱟ ᱡᱮ ᱱᱩᱠᱩ ᱥᱩᱨᱡᱟᱥᱛᱚ ᱠᱚᱢᱤᱴᱤ ᱨᱮᱱ ᱦᱚᱲ ᱟᱞᱮ ᱠᱤᱪᱷᱩ ᱫᱤᱱ ᱞᱟᱦᱟ ᱜᱮ, ᱱᱚᱜᱼᱚᱭ ᱛᱮᱦᱮᱧ 15 ᱛᱟᱹᱨᱤᱠᱷ ᱠᱟᱱᱟ, 15 ᱛᱟᱹᱨᱤᱠᱷ ᱠᱷᱚᱱ ᱞᱟᱦᱟ ᱛᱟᱦᱮᱸ ᱠᱟᱱᱟ ᱥᱳᱢᱵᱟᱨ ᱫᱤᱱ, 9 ᱟᱜᱚᱥᱴ, ᱢᱟᱱᱮ ᱚᱱᱟ ᱫᱚ ᱦᱩᱭᱩᱜ ᱠᱟᱱ ᱛᱟᱵᱚᱱᱟ World Indigenous Peoples Day᱾ World Indigenous Peoples Day, ᱵᱤᱥᱣᱚ ᱟᱹᱫᱤᱵᱟᱹᱥᱤ ᱫᱤᱵᱚᱥ ᱨᱮ ᱱᱚᱰᱮ ᱢᱤᱫᱴᱮᱡ ᱯᱨᱳᱜᱨᱟᱢ ᱮ ᱫᱚᱦᱚ ᱞᱮᱫᱟᱭ᱾ ᱡᱮᱦᱮᱛᱩ ᱟᱹᱰᱤ ᱡᱟᱭᱜᱟ ᱨᱮᱦᱚᱸ ᱦᱩᱭ ᱠᱟᱱᱟ ᱱᱚᱣᱟ, ᱡᱮᱢᱚᱱ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱢᱩᱢᱵᱟᱭ, ᱢᱚᱦᱟᱨᱟᱥᱴᱨᱚ, ᱟᱨ ᱠᱚᱦᱚᱸ ᱟᱵᱚᱣᱟᱜ ᱵᱷᱟᱨᱚᱛ ᱡᱟᱠᱟᱛ ᱥᱟᱶ ᱛᱮᱦᱚᱸ ᱤᱱᱴᱟᱨᱱᱮᱥᱱᱟᱞ ᱞᱮᱵᱮᱞ ᱨᱮᱦᱚᱸ ᱣᱟᱨᱞᱰ ᱤᱱᱰᱤᱡᱤᱱᱤᱭᱟᱥ ᱯᱤᱯᱚᱞᱥ ᱰᱮ ᱚᱱᱟ ᱠᱚ ᱠᱚᱨᱟᱣ ᱠᱟᱫᱟ᱾ ᱟᱫᱚ ᱚᱱᱟ ᱥᱟᱶᱛᱮ ᱱᱚᱰᱮ ᱦᱚᱸ ᱱᱚᱣᱟ ᱯᱚᱥᱪᱤᱢ ᱢᱮᱫᱽᱱᱤᱯᱩᱨ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ ᱰᱤ ᱟᱜ ᱡᱟᱭᱜᱟ ᱨᱮᱦᱚᱸ ᱟᱹᱫᱤᱵᱟᱹᱥᱤ ᱫᱤᱵᱚᱥ ᱠᱚᱨᱟᱣ ᱦᱩᱭᱱᱟ᱾ ᱟᱫᱚ ᱱᱚᱰᱮ ᱦᱚᱸ ᱵᱷᱟᱜᱮ ᱜᱮ ᱦᱚᱲ ᱠᱚ ᱡᱟᱣᱨᱟ ᱞᱮᱱᱟ᱾ ᱟᱫᱚ ᱱᱩᱠᱩ ᱟᱫᱚ ᱟᱵᱚ ᱪᱮᱛᱟᱱ ᱨᱮ ᱱᱚᱣᱟ ᱮᱞᱤᱜᱮᱥᱚᱱ ᱠᱚ ᱞᱟᱜᱟᱣ ᱮᱫᱟ ᱡᱮ ᱟᱯᱮ ᱱᱚᱰᱮ ᱦᱚᱲ ᱯᱮ ᱡᱟᱣᱨᱟ ᱠᱮᱫ ᱠᱚᱣᱟ ᱟᱨ ᱱᱚᱰᱮᱱᱟᱜ ᱡᱟᱦᱟᱸ ᱟᱞᱮ ᱞᱮ ᱮᱴᱮᱫ ᱟᱠᱟᱫᱼᱟ ᱡᱟᱭᱜᱟ, ᱢᱟᱱᱮ ᱱᱚᱣᱟ ᱟᱠᱚ ᱛᱮᱠᱚ ᱮᱴᱮᱫ ᱠᱟᱣᱱᱟ ᱱᱚᱣᱟ ᱡᱟᱭᱜᱟ, ᱟᱨ ᱵᱟᱝᱢᱟ ᱠᱚ ᱞᱟᱹᱭᱟ ᱡᱮ ᱰᱤᱮᱢ ᱟᱠᱚ ᱥᱚᱦᱚᱡᱳᱜᱤᱛᱟ ᱮᱢ ᱟᱠᱟᱫ ᱠᱚᱣᱟᱭ᱾ ᱟᱹᱞᱤᱧ ᱱᱚᱣᱟ ᱵᱟᱹᱞᱤᱧ ᱵᱩᱡᱽ ᱫᱟᱲᱮᱭᱟᱜ ᱠᱟᱱᱟ, ᱰᱤᱮᱢ ᱫᱚ ᱪᱮᱫᱟᱜ ᱱᱚᱝᱠᱟ ᱯᱟᱨᱥᱤᱭᱟᱞᱤᱴᱤ ᱠᱚᱨᱟᱣ ᱠᱮᱜᱼᱟᱭ? ᱪᱮᱫᱟᱜ ᱱᱩᱠᱩ ᱫᱚ ᱥᱚᱦᱚᱡᱳᱜᱤᱛᱟ ᱮᱢᱟᱜ ᱠᱚᱣᱟ ᱟᱨ ᱟᱞᱮ ᱡᱮ 2003 ᱵᱚᱪᱷᱚᱨ ᱠᱷᱚᱱ ᱞᱮ ᱠᱷᱚᱠᱚᱡᱽ ᱠᱟᱱᱟ, ᱟᱞᱮ ᱫᱚ ᱵᱟᱭ ᱮᱢᱟᱜ ᱞᱮᱭᱟ? ᱪᱮᱫ ᱟᱞᱮ ᱥᱟᱱᱛᱟᱲ ᱛᱤᱨᱞᱟᱹ ᱦᱚᱯᱚᱱ ᱠᱚᱫᱚ ᱟᱞᱮ ᱫᱚ ᱵᱟᱞᱮ ᱤᱭᱟᱹ ᱫᱟᱲᱮᱭᱟᱜᱼᱟ, ᱠᱟᱹᱢᱤ ᱫᱟᱲᱮᱭᱟᱜᱼᱟ ᱥᱮ ᱪᱮᱫ? ᱥᱮ ᱟᱞᱮ ᱨᱮ ᱩᱱᱟᱹᱜ ᱵᱤᱥᱥᱟᱹᱥ ᱵᱟᱭ ᱧᱮᱞ ᱞᱮᱜᱼᱟ? ᱡᱮᱦᱮᱛᱩ ᱱᱚᱜᱼᱚᱭ ᱥᱳᱥᱟᱞ ᱱᱮᱴᱣᱟᱨᱠᱤᱝ ᱨᱮᱱᱟᱜ ᱡᱩᱜᱽ ᱠᱟᱱᱟ, ᱟᱯᱮ ᱡᱷᱚᱛᱚ ᱦᱚᱲ ᱧᱮᱞ ᱛᱟᱵᱚᱱ ᱯᱮ ᱡᱮ ᱪᱮᱫ ᱱᱚᱣᱟ ᱠᱤ ᱩᱪᱤᱛ ᱠᱟᱱᱟ? ᱦᱮᱸ, ᱟᱨ ᱱᱚᱣᱟ ᱟᱹᱞᱤᱧ ᱞᱤᱧ ᱞᱟᱹᱭᱫᱟ ᱡᱮ ᱱᱩᱠᱩ ᱡᱮ ᱥᱩᱨᱡᱟᱥᱛᱚ ᱠᱚᱢᱤᱴᱤ ᱨᱮᱱ ᱦᱚᱲ, ᱱᱩᱠᱩ ᱠᱚ ᱢᱮᱢᱮᱱ ᱠᱟᱱᱟ ᱡᱮ ᱟᱯᱮ 9 ᱟᱜᱚᱥᱴ ᱨᱮ ᱦᱚᱲ ᱯᱮ ᱡᱟᱣᱨᱟ ᱠᱮᱫ ᱠᱚᱣᱟ ᱟᱨ ᱟᱞᱮᱭᱟᱜ ᱱᱚᱣᱟ ᱢᱟᱫ ᱠᱚ ᱟᱨ ᱟᱞᱮᱭᱟᱜ ᱵᱮᱧᱪ ᱠᱚᱠᱚ ᱨᱟᱹᱯᱩᱫ ᱠᱮᱜᱼᱟ᱾ ᱡᱮᱦᱮᱛᱩ ᱟᱵᱚ ᱡᱷᱚᱛᱚ ᱦᱚᱲ ᱵᱚᱱ ᱵᱟᱰᱟᱭᱟ ᱡᱮ ᱟᱵᱚ ᱥᱟᱱᱛᱟᱲ ᱦᱚᱲ ᱠᱚᱫᱚ ᱛᱤᱥ ᱦᱚᱸ ᱱᱚᱝᱠᱟ ᱫᱚ ᱵᱟᱵᱚᱱ ᱠᱟᱹᱢᱤᱭᱟ᱾ ᱟᱵᱚ ᱡᱮᱦᱮᱛᱩ ᱛᱤᱱᱟᱹᱜ ᱟᱵᱚᱣᱟᱜ ᱥᱟᱦᱚᱥ ᱢᱮᱱᱟᱜᱼᱟ, ᱵᱟᱹᱱᱩᱜᱼᱟ, ᱥᱮ ᱛᱤᱱᱟᱹᱜ ᱟᱵᱚ ᱵᱚᱱ ᱫᱟᱲᱮᱭᱟᱜᱼᱟ, ᱵᱟᱵᱚᱱ ᱫᱟᱲᱮᱭᱟᱜᱼᱟ, ᱛᱟᱣ ᱦᱚᱸ ᱟᱵᱚ ᱫᱚ ᱱᱚᱝᱠᱟ ᱫᱚ ᱵᱟᱵᱚᱱ ᱠᱟᱹᱢᱤᱭᱟ ᱱᱤ᱾ ᱟᱨ ᱱᱚᱣᱟ ᱡᱮ ᱡᱟᱦᱟᱸ ᱟᱹᱵᱤᱱ ᱨᱟᱹᱯᱩᱫ ᱵᱤᱱ ᱧᱮᱞ ᱮᱫᱟ, ᱱᱚᱣᱟ ᱫᱚ ᱟᱹᱰᱤ ᱞᱟᱦᱟ ᱠᱷᱚᱱ ᱜᱮ ᱨᱟᱹᱯᱩᱫ ᱢᱮᱱᱟᱜ ᱟᱠᱟᱫᱟ᱾ ᱱᱚᱣᱟ ᱨᱮᱱᱟᱜ ᱟᱹᱰᱤ ᱠᱤᱪᱷᱩ ᱱᱚᱝᱠᱟ ᱟᱹᱰᱤᱜᱟᱱ ᱦᱚᱲ ᱱᱚᱰᱮ ᱛᱚᱯᱮ ᱦᱤᱡᱩᱜ ᱥᱮᱱᱚᱜ ᱜᱮᱭᱟ, ᱡᱟᱦᱟᱸᱭ ᱱᱚᱰᱮᱱ ᱠᱚᱯᱮ ᱧᱮᱞ ᱮᱫᱟ ᱱᱚᱣᱟ ᱵᱷᱤᱰᱤᱭᱳ, ᱟᱯᱮ ᱜᱮ ᱞᱟᱹᱭ ᱯᱮ ᱡᱮ ᱱᱚᱣᱟ ᱵᱮᱧᱪ ᱫᱚ ᱛᱤᱥ ᱨᱟᱹᱯᱩᱫ ᱟᱠᱟᱱᱟ, ᱛᱤᱥ ᱠᱷᱚᱱ ᱱᱚᱝᱠᱟ ᱨᱟᱹᱯᱩᱫ ᱢᱮᱱᱟᱜᱼᱟ, ᱵᱟᱹᱱᱩᱜᱼᱟ᱾ ᱟᱵᱚ ᱪᱮᱛᱟᱱ ᱨᱮ ᱱᱚᱝᱠᱟ ᱮᱞᱤᱜᱮᱥᱚᱱ ᱞᱟᱜᱟᱣ ᱠᱟᱛᱮ ᱟᱵᱚ ᱱᱚᱰᱮ ᱠᱷᱚᱱ ᱚᱪᱚᱜ ᱨᱮᱱᱟᱜ ᱠᱚ ᱪᱮᱥᱴᱟᱭᱮᱫᱟ᱾ ᱟᱹᱞᱤᱧ ᱟᱯᱮ ᱥᱟᱱᱟᱢ ᱦᱚᱲ ᱠᱚᱴᱷᱮᱱ ᱱᱮᱦᱚᱨ ᱢᱮᱱᱟᱜᱼᱟ, ᱚᱱᱟ ᱥᱟᱶᱛᱮ ᱫᱤᱥᱚᱢ ᱢᱟᱹᱡᱷᱤ ᱵᱟᱵᱟ ᱠᱚᱴᱷᱮᱱ ᱦᱚᱸ ᱱᱚᱣᱟ ᱱᱮᱦᱚᱨ ᱢᱮᱱᱟᱜᱼᱟ ᱡᱮ ᱢᱟᱹᱡᱷᱤ ᱵᱟᱵᱟ, ᱟᱹᱵᱤᱱ ᱟᱹᱞᱤᱧᱟᱜ ᱵᱷᱤᱰᱤᱭᱳ ᱡᱩᱫᱤ ᱵᱤᱱ ᱧᱮᱞ ᱮᱫᱟ, ᱛᱚ ᱟᱹᱵᱤᱱ ᱴᱷᱮᱱ ᱱᱚᱣᱟ ᱞᱤᱧ ᱱᱮᱦᱚᱨᱚᱜ ᱠᱟᱱᱟ ᱡᱮ ᱟᱹᱞᱤᱧ ᱛᱤᱨᱞᱟᱹ ᱦᱚᱯᱚᱱ ᱦᱩᱭ ᱠᱟᱛᱮ ᱟᱹᱞᱤᱧ ᱢᱤᱫᱴᱮᱡ ᱟᱵᱚᱣᱟᱜ ᱥᱚᱢᱟᱡᱽ ᱞᱟᱹᱜᱤᱫ ᱞᱤᱧ ᱠᱩᱨᱩᱢᱩᱴᱩ ᱞᱤᱧ ᱪᱷᱩᱴᱟᱹᱣ ᱟᱠᱟᱱᱟ᱾ ᱟᱫᱚ ᱟᱯᱮ ᱦᱚᱸ ᱟᱞᱮ ᱜᱚᱲᱚ ᱞᱟᱹᱜᱤᱫ ᱛᱮ ᱦᱮᱡ ᱥᱮᱴᱮᱨᱚᱜ ᱵᱤᱱ᱾ ᱱᱚᱜᱼᱚ ᱱᱚᱝᱠᱟ ᱟᱞᱮ ᱪᱮᱛᱟᱱ ᱠᱚ ᱚᱛᱛᱟᱪᱟᱨ ᱮᱫᱟ, ᱡᱟᱦᱟᱱᱟᱜ ᱠᱤᱪᱷᱩ ᱞᱮ ᱠᱟᱹᱢᱤᱭᱟ ᱟᱞᱮ ᱠᱚ FIR ᱟᱞᱮᱭᱟ, ᱟᱞᱮ ᱱᱳᱴᱤᱥ ᱠᱚ ᱵᱷᱮᱡᱟ ᱟᱞᱮᱭᱟ, ᱠᱤᱱᱛᱩ ᱡᱟᱦᱟᱸ ᱟᱠᱚ ᱠᱚ ᱠᱟᱹᱢᱤᱭᱟ ᱚᱱᱟ ᱫᱚ ᱵᱷᱟᱹᱜᱤ ᱜᱮ᱾ ᱱᱚᱣᱟ ᱫᱚ ᱪᱮᱫ ᱞᱮᱠᱟᱱ ᱞᱟᱹᱠᱛᱤ ᱠᱟᱱ ᱡᱤᱱᱤᱥ ᱠᱟᱱᱟ ᱱᱚᱣᱟ ᱫᱚ? ᱟᱨ ᱟᱹᱞᱤᱧ ᱱᱚᱣᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱪᱮᱫ ᱫᱚ ᱱᱚᱝᱠᱟ ᱵᱷᱩᱞ ᱞᱮ ᱠᱚᱨᱟᱣ ᱮᱫᱟ ᱡᱮ ᱟᱞᱮ ᱥᱟᱶ ᱫᱚ ᱱᱚᱝᱠᱟ ᱠᱚ ᱵᱮᱵᱷᱟᱨ ᱮᱫᱟ ᱱᱩᱠᱩ ᱦᱚᱲ? ᱛᱮᱦᱮᱧ ᱟᱯᱮ ᱠᱚ ᱵᱩᱡᱷᱟᱹᱣ ᱞᱟᱹᱜᱤᱫ, ᱟᱯᱮ ᱠᱚᱴᱷᱮᱱ ᱠᱟᱛᱷᱟ ᱥᱮᱴᱮᱨ ᱞᱟᱹᱜᱤᱫ ᱛᱮᱦᱮᱧ ᱟᱹᱞᱤᱧ ᱱᱚᱰᱮ ᱱᱚᱝᱠᱟ ᱛᱤᱸᱜᱩ ᱠᱟᱛᱮ ᱱᱚᱣᱟ ᱥᱤᱛᱩᱝ ᱨᱮ ᱟᱯᱮ ᱠᱚ ᱞᱟᱹᱜᱤᱫ ᱛᱮ ᱵᱷᱤᱰᱤᱭᱳ ᱠᱚᱨᱟᱣ ᱦᱩᱭ ᱟᱹᱞᱤᱧ ᱠᱟᱱᱟ᱾ ᱱᱚᱣᱟ ᱠᱷᱟᱹᱛᱤᱨ ᱡᱮ ᱟᱵᱚ ᱪᱮᱫᱟᱜ ᱱᱩᱠᱩ ᱫᱤᱠᱩ ᱴᱷᱮᱱ ᱫᱚᱵᱚᱱ ᱱᱚᱝᱠᱟ ᱵᱚᱱ ᱚᱛᱛᱟᱪᱟᱨ ᱦᱚᱪᱚᱜ ᱠᱟᱱᱟ᱾ ᱥᱩᱫᱷᱩ ᱱᱚᱰᱮᱱᱟᱜ ᱠᱟᱛᱷᱟ ᱫᱚ ᱱᱚᱣᱟ ᱫᱚ ᱵᱟᱝ ᱠᱟᱱᱟ, ᱱᱚᱣᱟ ᱫᱚ ᱜᱚᱴᱟ ᱵᱷᱟᱨᱚᱛ ᱵᱚᱨᱥᱚ ᱨᱮ ᱱᱚᱝᱠᱟ ᱦᱩᱭᱩᱜ ᱠᱟᱱᱟ᱾ ᱡᱟᱦᱟᱱᱟᱜ ᱵᱟᱝ ᱡᱟᱦᱟᱱᱟᱜ ᱠᱤᱪᱷᱩ ᱡᱤᱱᱤᱥ ᱛᱮ ᱟᱵᱚ ᱱᱩᱠᱩ ᱫᱤᱠᱩ ᱠᱚ ᱱᱚᱝᱠᱟ ᱠᱚ ᱴᱚᱨᱪᱟᱨᱮᱫ ᱵᱚᱱᱟ ᱱᱤᱡ᱾ ᱚᱱᱟ ᱥᱟᱶᱛᱮ ᱟᱨᱚ ᱱᱚᱣᱟ ᱡᱤᱱᱤᱥ ᱦᱚᱸ ᱠᱟᱱᱟ, ᱟᱞᱮ ᱱᱚᱜᱼᱚᱭ ᱱᱚᱣᱟ ᱡᱟᱦᱟᱸ ᱡᱟᱭᱜᱟ ᱯᱮ ᱧᱮᱞ ᱮᱫᱟ, ᱱᱚᱣᱟ ᱡᱟᱭᱜᱟ ᱨᱮ ᱪᱤᱱᱛᱟᱹ ᱦᱩᱭ ᱠᱟᱱᱟ ᱡᱮ ᱤᱭᱩᱱᱤᱵᱷᱟᱨᱥᱤᱴᱤ ᱠᱚᱨᱟᱜᱼᱟ, ᱴᱷᱤᱠ ᱜᱮᱭᱟ᱾ ᱟᱫᱚ ᱱᱩᱠᱩ ᱠᱚ ᱞᱟᱹᱭ ᱮᱫᱟ ᱡᱮ ᱯᱟᱨᱠ ᱞᱮ ᱠᱚᱨᱟᱣᱟ᱾ ᱟᱫᱚ ᱚᱱᱟᱜᱤᱧ ᱪᱤᱱᱛᱟᱹᱭᱮᱫᱟ, ᱯᱟᱨᱠ ᱞᱟᱹᱜᱤᱫ ᱛᱮᱫᱚ ᱱᱚᱰᱮ ᱩᱱᱟᱹᱜ ᱜᱟᱱ ᱡᱟᱭᱜᱟ ᱢᱮᱱᱟᱜᱼᱟ, ᱱᱚᱣᱟ ᱯᱚᱥᱪᱤᱢ ᱢᱮᱫᱽᱱᱤᱯᱩᱨ ᱨᱮ ᱠᱤ ᱯᱟᱨᱠ ᱵᱟᱹᱱᱩᱜᱼᱟ? ᱠᱤᱱᱛᱩ ᱟᱹᱵᱤᱱ ᱜᱮ ᱞᱟᱹᱭ ᱵᱤᱱ, ᱡᱩᱫᱤ ᱢᱤᱫᱴᱮᱡ ᱟᱹᱫᱤᱵᱟᱹᱥᱤ ᱥᱚᱢᱟᱡᱽ ᱞᱟᱹᱜᱤᱫ ᱛᱮ ᱢᱤᱫᱴᱮᱡ ᱤᱭᱩᱱᱤᱵᱷᱟᱨᱥᱤᱴᱤ ᱥᱮ ᱵᱟᱝ ᱢᱤᱫᱴᱮᱡ ᱯᱟᱲᱦᱟᱜ ᱥᱮ ᱵᱟᱝ ᱠᱟᱞᱪᱟᱨ ᱯᱨᱮᱡᱮᱱᱴᱮᱥᱚᱱ ᱞᱟᱹᱜᱤᱫ ᱛᱮ ᱡᱩᱫᱤ ᱢᱤᱫᱴᱮᱡ ᱚᱱᱠᱟ ᱥᱟᱵ ᱛᱤᱸᱜᱩᱜᱼᱟ ᱡᱟᱭᱜᱟ, ᱛᱚ ᱪᱮᱫ ᱚᱱᱟ ᱠᱤ ᱠᱷᱟᱨᱟᱯ ᱠᱟᱱᱟ? ᱚᱱᱟ ᱟᱞᱮ ᱯᱨᱚᱥᱟᱥᱚᱱ ᱩᱱᱟᱹᱜ ᱞᱮ ᱵᱩᱡᱷᱟᱹᱣᱮ ᱠᱟᱱᱟ, ᱠᱤᱱᱛᱩ ᱩᱱᱤ ᱵᱩᱡᱷᱟᱹᱜ ᱛᱮᱜᱮ ᱵᱟᱭ ᱵᱩᱡᱷᱟᱹᱜ ᱠᱟᱱᱟᱭ᱾ ᱛᱚ ᱱᱚᱣᱟ ᱫᱚ ᱛᱤᱱᱟᱹᱜ ᱫᱷᱟᱹᱨᱤᱡ ᱞᱟᱹᱠᱛᱤ ᱠᱟᱱ ᱡᱤᱱᱤᱥ ᱠᱟᱱᱟ ᱟᱨ ᱛᱤᱱᱟᱹᱜ ᱫᱚ ᱵᱟᱝ? ᱟᱹᱞᱤᱧ ᱚᱱᱟᱜᱮ ᱟᱯᱮ ᱠᱚᱴᱷᱮᱱ ᱞᱤᱧ ᱜᱚᱲᱚ ᱞᱤᱧ ᱠᱷᱚᱠᱚᱡᱽ ᱠᱟᱱᱟ ᱡᱮ ᱟᱯᱮ ᱟᱹᱰᱤᱜᱟᱱ ᱚᱞ ᱯᱟᱲᱦᱟᱣ ᱦᱚᱲ ᱠᱚᱦᱚᱸ ᱵᱷᱤᱰᱤᱭᱳ ᱯᱮ ᱧᱮᱞᱮᱫ ᱜᱮᱭᱟ ᱯᱟᱞᱮ, ᱛᱚ ᱟᱯᱮ ᱠᱚᱦᱚᱸ ᱱᱚᱣᱟ ᱡᱤᱱᱤᱥᱴᱟ ᱠᱟᱹᱡ ᱧᱮᱞ ᱠᱟᱛᱮ ᱠᱟᱹᱡ ᱡᱩᱠᱛᱤ ᱠᱟᱱ ᱡᱤᱱᱤᱥ ᱠᱚ ᱞᱟᱹᱭ ᱯᱮ, ᱟᱞᱮ ᱜᱚᱲᱚ ᱮᱢᱟ ᱞᱮᱯᱮ ᱡᱮ ᱟᱞᱮ ᱪᱮᱫ ᱠᱚᱨᱟᱣ ᱩᱪᱤᱛ᱾ ᱟᱞᱮ ᱢᱟ ᱯᱨᱚᱥᱟᱥᱚᱱ ᱴᱷᱮᱱ ᱞᱮ ᱪᱟᱞᱟᱜ ᱠᱟᱱᱟ, ᱡᱷᱚᱛᱚ ᱠᱤᱪᱷᱩ ᱞᱮ ᱠᱚᱨᱟᱣ ᱮᱫᱟ, ᱠᱟᱜᱚᱡᱽ ᱠᱚᱞᱚᱢ ᱟᱛᱮ ᱡᱟ ᱦᱩᱭᱩᱜ ᱠᱟᱱᱟ ᱚᱱᱟ ᱞᱮ ᱠᱚᱨᱟᱣ ᱮᱫᱟ᱾ ᱨᱤᱥᱮᱱᱴ ᱨᱮᱱᱟᱜ ᱵᱮᱯᱟᱨ ᱛᱟᱦᱮᱸ ᱠᱟᱱᱟ, ᱟᱞᱮ BLRO ᱴᱷᱮᱱ ᱞᱮ ᱪᱟᱞᱟᱣ ᱮᱱᱟ, ᱤᱱᱠᱩᱣᱟᱨᱤ ᱥᱮᱠᱥᱚᱱ ᱠᱷᱚᱱ ᱪᱟᱞᱟᱣ ᱠᱟᱛᱮ ᱞᱮ ᱠᱩᱞᱤ ᱠᱮᱫ ᱠᱚᱣᱟ, ᱩᱱᱠᱩ ᱠᱚ ᱵᱟᱰᱟᱭᱟ ᱡᱮ BLRO ᱵᱟᱹᱱᱩᱜ ᱮᱭᱟ, ᱛᱟᱣ ᱦᱚᱸᱠᱚ ᱢᱮᱛᱟᱜ ᱞᱮᱭᱟ ᱫᱩ BLRO office ᱨᱮ ᱪᱟᱞᱟᱜ ᱯᱮ᱾ BLRO ᱩᱱ ᱫᱚ ᱵᱟᱭ ᱛᱟᱦᱮᱸ ᱠᱟᱱᱟ, ᱚᱠᱟ ᱛᱮᱪᱚᱭ ᱪᱟᱞᱟᱣ ᱞᱮᱱᱟᱭ, ᱟᱹᱞᱤᱧ ᱦᱚᱸ ᱵᱟᱹᱞᱤᱧ ᱵᱟᱰᱟᱭᱟ᱾ ᱚᱸᱰᱮ ᱪᱟᱞᱟᱣ ᱠᱟᱛᱮ ᱠᱩᱞᱤ ᱦᱩᱭᱱᱟ, ᱩᱱᱠᱩ ᱠᱚ ᱞᱟᱹᱭ ᱮᱫᱟ ᱠᱤ ᱡᱟᱹᱱᱤ ᱵᱟᱹᱞᱤᱧ ᱵᱟᱰᱟᱭᱟ᱾ ᱚᱱᱟ ᱯᱚᱨ ᱤᱱᱠᱩᱣᱟᱨᱤ ᱥᱮᱠᱥᱚᱱ ᱨᱮ ᱪᱟᱞᱟᱣ ᱠᱟᱛᱮ ᱞᱤᱧ ᱞᱟᱹᱭ ᱠᱮᱫᱟ ᱡᱮ BLRO ᱥᱟᱨ ᱢᱟ ᱵᱟᱹᱱᱩᱜ ᱠᱟᱫᱮᱭᱟ᱾ ᱟᱫᱚ ᱤᱱᱟᱹ ᱠᱷᱟᱱ ᱩᱱᱤ ᱞᱟᱹᱭ ᱮᱫᱟᱭ ᱩᱱᱤ ᱫᱚ ᱢᱤᱴᱤᱝ ᱨᱮ ᱢᱮᱱᱟᱭᱟ᱾ ᱡᱮᱦᱮᱛᱩ ᱩᱱᱤ ᱵᱟᱰᱟᱭ ᱛᱟᱦᱮᱸᱫ, ᱛᱟᱣ ᱦᱚᱸ ᱟᱹᱞᱤᱧ ᱦᱟᱸᱰᱮ ᱠᱷᱚᱱ ᱱᱟᱰᱮ, ᱱᱟᱰᱮ ᱠᱷᱚᱱ ᱦᱟᱸᱰᱮ ᱚᱱᱠᱟ ᱫᱟᱹᱲ ᱦᱚᱪᱚ ᱠᱮᱫ ᱞᱤᱧᱟᱭ᱾ ᱛᱚ ᱱᱚᱣᱟ ᱠᱤ ᱩᱪᱤᱛ ᱠᱟᱱᱟ? ᱱᱚᱣᱟ ᱠᱤ ᱩᱪᱤᱛ ᱠᱟᱱᱟ ᱱᱤ? ᱢᱤᱫᱴᱮᱡ ᱦᱚᱲ ᱩᱱᱫᱤᱱ ᱠᱷᱚᱱᱮ ᱪᱮᱥᱴᱟᱭᱮᱫᱟᱭ ᱡᱟᱦᱟᱱ ᱞᱟᱹᱜᱤᱫ ᱛᱮ, ᱟᱨ ᱩᱱᱤ ᱥᱟᱶ ᱡᱩᱫᱤ ᱱᱚᱝᱠᱟ ᱡᱩᱫᱤ ᱠᱟᱹᱢᱤ ᱦᱩᱭᱩᱜᱼᱟ, ᱛᱚ ᱚᱱᱟ ᱠᱤ ᱩᱪᱤᱛ ᱠᱟᱱᱟ? ᱟᱹᱞᱤᱧ ᱦᱚᱸ ᱟᱹᱞᱤᱧᱟᱜ ᱟᱹᱰᱤ ᱠᱤᱪᱷᱩ ᱠᱟᱹᱢᱤ ᱦᱚᱨᱟ ᱢᱮᱱᱟᱜ ᱛᱟᱹᱞᱤᱧᱟ, ᱚᱱᱟ ᱠᱚ ᱥᱟᱭᱤᱰ ᱫᱚᱦᱚ ᱠᱟᱛᱮ ᱥᱚᱢᱟᱡᱽ ᱞᱟᱹᱜᱤᱫ ᱛᱮᱞᱤᱧ ᱪᱮᱥᱴᱟᱭᱮᱫᱟ᱾ ᱡᱮ ᱩᱱᱤ ᱦᱚᱲ ᱠᱟᱹᱡ ᱦᱚᱸ ᱱᱚᱣᱟ ᱫᱚ ᱵᱟᱭ ᱵᱩᱡᱷᱟᱹᱣ ᱮᱫᱟ ᱡᱮ ᱟᱹᱫᱤᱵᱟᱹᱥᱤ ᱫᱚ ᱦᱚᱲ ᱫᱚ ᱵᱟᱝ ᱠᱟᱱᱟ ᱵᱚᱱ, ᱡᱮ ᱟᱵᱚᱣᱟᱜ ᱢᱟᱭᱟᱝ ᱫᱚ ᱵᱟᱹᱱᱩᱜᱼᱟ, ᱥᱮ ᱟᱨ ᱡᱩᱫᱤ ᱢᱟᱭᱟᱝ ᱦᱚᱸ ᱢᱮᱱᱟᱜ ᱛᱟᱵᱚᱱᱟ, ᱠᱤ ᱟᱵᱚᱣᱟᱜ ᱢᱟᱭᱟᱝ ᱫᱚ ᱵᱟᱭ ᱟᱨᱟᱜᱼᱟ? ᱟᱹᱞᱤᱧ ᱞᱤᱧ ᱠᱩᱞᱤ ᱠᱟᱱᱟ ᱱᱤ ᱟᱯᱮ ᱠᱚᱴᱷᱮᱱ᱾ ᱛᱮᱦᱮᱧ ᱟᱹᱰᱤ ᱫᱩᱠ ᱠᱷᱟᱹᱛᱤᱨ ᱛᱮ ᱱᱚᱣᱟ ᱵᱷᱤᱰᱤᱭᱳ ᱴᱟᱜ ᱠᱚᱨᱟᱣ ᱦᱩᱭ ᱠᱟᱱᱟ᱾ ᱟᱯᱮ ᱠᱚᱴᱷᱮᱱ ᱤᱧ ᱱᱮᱦᱚᱨ ᱠᱟᱱᱟ ᱡᱮ ᱫᱮᱞᱟ ᱦᱤᱡᱩᱜ ᱯᱮ ᱟᱨ ᱟᱞᱮ ᱠᱟᱹᱡ ᱜᱚᱲᱚ ᱮᱢᱟ ᱞᱮᱯᱮ᱾ ᱟᱯᱮᱭᱟᱜ ᱜᱚᱲᱚ ᱛᱮ ᱛᱮᱦᱮᱧ ᱱᱚᱣᱟ ᱡᱟᱭᱜᱟ ᱨᱮ ᱡᱟᱦᱟᱸ ᱢᱟᱴᱷ ᱞᱮᱠᱟ ᱧᱮᱞᱚᱜ ᱠᱟᱱᱟ, ᱱᱚᱰᱮ ᱱᱩᱠᱩ ᱫᱤᱠᱩ ᱠᱚ ᱞᱟᱜᱟ ᱠᱟᱛᱮ ᱟᱵᱚ ᱦᱚᱸ ᱟᱵᱚ ᱟᱹᱫᱤᱵᱟᱹᱥᱤ ᱥᱚᱢᱟᱡᱽ ᱞᱟᱹᱜᱤᱫ ᱛᱮ ᱤᱭᱩᱱᱤᱵᱷᱟᱨᱥᱤᱴᱤ ᱟᱨ ᱟᱵᱚᱣᱟᱜ ᱤᱱᱥᱴᱤᱴᱤᱭᱩᱴ ᱵᱚᱱ ᱠᱚᱨᱟᱣᱟ᱾ ᱟᱫᱚ ᱟᱨ ᱠᱤᱪᱷᱩ ᱠᱟᱛᱷᱟ ᱫᱚ ᱟᱵᱚᱭᱤᱡ ᱡᱟᱦᱟᱸᱭ ᱯᱚᱥᱪᱤᱢ ᱢᱮᱫᱽᱱᱤᱯᱩᱨ ᱵᱨᱟᱧᱪ ᱨᱤᱱᱤᱡ ᱡᱟᱦᱟᱸᱭ ᱯᱨᱮᱥᱤᱰᱮᱱᱴ ᱠᱟᱱᱟᱭ, ᱩᱱᱤ ᱟᱯᱮ ᱟᱸᱡᱚᱢ ᱥᱚᱫᱚᱨ ᱟᱯᱮᱭᱟᱭ ᱱᱤ, ᱟᱯᱮ ᱩᱱᱤᱭᱟᱜ ᱤᱭᱟᱹ ᱛᱮᱯᱮ ᱟᱸᱡᱚᱢᱟ᱾ ᱡᱚᱦᱟᱨ ᱜᱮ᱾ ᱟᱹᱞᱤᱧ ᱫᱚ ᱫᱟᱢᱟ ᱥᱚᱨᱚᱱᱤᱭᱟᱹ ᱛᱤᱨᱞᱟᱹ ᱜᱟᱶᱛᱟ ᱨᱤᱱᱤᱡ ᱯᱨᱮᱥᱤᱰᱮᱱᱴ, ᱵᱨᱟᱧᱪ ᱯᱨᱮᱥᱤᱰᱮᱱᱴ, ᱢᱮᱫᱽᱱᱤᱯᱩᱨ ᱨᱤᱱᱤᱡ᱾ ᱱᱚᱣᱟ ᱡᱟᱦᱟᱸ ᱡᱟᱭᱜᱟ ᱩᱱ ᱜᱷᱟᱹᱲᱤᱡ ᱯᱮ ᱧᱮᱞ ᱠᱟᱫᱟ, ᱚᱱᱟ ᱡᱟᱭᱜᱟ ᱫᱚ ᱦᱩᱭᱩᱜ ᱠᱟᱱᱟ ᱤᱥᱛᱨᱤᱜᱚᱸᱡᱽ ᱢᱚᱣᱡᱟ, ᱥᱤᱨᱤᱭᱟᱞ ᱱᱟᱢᱵᱟᱨ 151, ᱤᱱᱫᱨᱟᱯᱚᱞᱞᱤ ᱡᱟᱦᱟᱸ ᱠᱚ ᱞᱟᱹᱭᱟ, ᱡᱟᱦᱟᱸ ᱠᱟᱹᱥᱟᱹᱭ ᱱᱟᱹᱭ ᱫᱷᱟᱨᱮ᱾ ᱩᱱ ᱢᱟᱨᱟᱝ ᱡᱟᱭᱜᱟ ᱟᱞᱮ ᱛᱤᱨᱞᱟᱹ ᱜᱟᱶᱛᱟ ᱱᱚᱣᱟ ᱫᱚᱦᱚ ᱠᱟᱫᱟᱞᱮ, ᱡᱮᱦᱮᱛᱩ ᱡᱟᱦᱟᱸ ᱟᱵᱚᱣᱟᱜ ᱵᱷᱚᱵᱤᱥᱥᱚᱛ ᱨᱮ ᱡᱟᱦᱟᱸ ᱠᱚ ᱪᱤᱱᱛᱟᱹ ᱫᱷᱟᱨᱟ, ᱪᱤᱱᱛᱟᱹ ᱵᱷᱟᱵᱽᱱᱟ ᱠᱚ ᱢᱮᱱᱟᱜᱼᱟ, ᱥᱠᱩᱞ, ᱠᱚᱞᱮᱡᱽ, ᱤᱭᱩᱱᱤᱵᱷᱟᱨᱥᱤᱴᱤ, ᱟᱨ ᱡᱟᱦᱟᱸ ᱟᱵᱚᱣᱟᱜ ᱡᱟᱦᱟᱸ ᱢᱟᱨᱟᱝ ᱵᱩᱨᱩ ᱦᱤᱨᱞᱟᱹ ᱜᱷᱟᱴ ᱢᱮᱱᱟᱜᱼᱟ, ᱚᱱᱟ ᱠᱚᱦᱚᱸ᱾ ᱠᱤᱱᱛᱩ ᱟᱵᱚᱣᱟᱜ ᱱᱚᱣᱟ ᱪᱤᱱᱛᱟᱹ ᱫᱷᱟᱨᱟ ᱨᱮᱱᱟᱜ ᱠᱟᱛᱷᱟ ᱟᱞᱮ ᱩᱱᱟᱹᱜ ᱫᱷᱟᱣ, ᱩᱱ ᱫᱷᱟᱣ ᱞᱮ ᱪᱟᱞᱟᱣ ᱦᱮᱡ ᱮᱱᱟ ᱫᱟᱢᱟ ᱤᱭᱟᱹᱨᱮ, DM ᱴᱷᱮᱱ ᱥᱮ ADM ᱥᱮ SDO ᱴᱷᱮᱱ, ᱩᱱᱠᱩ ᱫᱚ ᱟᱵᱚ ᱠᱚ ᱞᱟᱹᱜᱤᱫ ᱫᱚ ᱵᱟᱠᱚ ᱠᱟᱹᱢᱤᱭᱮᱫᱟ᱾ ᱮᱱᱠᱷᱟᱱ ᱩᱱᱠᱩ ᱥᱩᱨᱡᱟᱥᱛᱚ ᱠᱚᱢᱤᱴᱤ ᱦᱟᱴ ᱮᱢᱚᱱ ᱠᱚ ᱞᱟᱹᱭᱟ ᱫᱷᱟᱢᱠᱟᱣ ᱠᱟᱛᱮ ᱡᱮ ᱟᱯᱮ ᱡᱩᱫᱤ ᱱᱚᱰᱮ ᱠᱷᱚᱱ ᱯᱮ ᱡᱟᱦᱟᱱᱟᱜ ᱯᱮ ᱠᱟᱹᱢᱤ ᱟᱨᱚᱢᱵᱚᱭ ᱠᱷᱟᱱ, ᱠᱳᱱᱳ ᱤᱱᱥᱴᱨᱟᱠᱥᱚᱱ ᱡᱩᱫᱤ ᱦᱩᱭᱩᱜ ᱠᱷᱟᱱ, ᱱᱚᱰᱮ ᱠᱚᱱᱥᱴᱨᱟᱠᱥᱚᱱ ᱦᱩᱭᱩᱜ ᱠᱷᱟᱱ, ᱟᱞᱚᱯᱮ ᱠᱟᱹᱢᱤᱭᱟ᱾ ᱪᱮᱫᱟᱜ ᱥᱮ ᱟᱞᱮ ᱫᱚ DM ᱴᱷᱮᱱ ᱞᱮ ᱠᱷᱳᱡᱽ ᱦᱟᱛᱟᱣ ᱠᱟᱛᱮ ᱞᱮ ᱦᱮᱡ ᱟᱠᱟᱱᱟ ᱡᱮ ᱟᱯᱮᱭᱟᱜ ᱫᱚ ᱱᱚᱣᱟ ᱡᱟᱭᱜᱟ ᱵᱟᱝ ᱠᱟᱱ ᱛᱟᱯᱮᱭᱟ, ᱟᱯᱮᱭᱟᱜ ᱠᱳᱱᱳ ᱠᱟᱜᱚᱡᱽ ᱯᱚᱛᱨᱚ ᱜᱮ ᱵᱟᱹᱱᱩᱜ ᱛᱟᱯᱮᱭᱟ, ᱪᱮᱫᱟᱜ ᱯᱮ ᱠᱟᱹᱢᱤᱭᱮᱫᱟ, ᱵᱚᱱᱫᱚᱭ ᱯᱮ᱾ ᱚᱱᱠᱟ ᱦᱚᱸ ᱟᱹᱰᱤ ᱫᱷᱟᱣ ᱞᱟᱹᱭ ᱠᱟᱫᱟ ᱠᱚ᱾ ᱴᱷᱤᱠ ᱜᱮᱭᱟ, ᱟᱞᱮ ᱴᱷᱮᱱ ᱠᱟᱜᱚᱡᱽ ᱯᱚᱛᱨᱚ ᱵᱟᱹᱱᱩᱜᱼᱟ, ᱮᱱᱠᱷᱟᱱ ᱪᱮᱫᱟᱜ ᱵᱟᱹᱱᱩᱜᱼᱟ? ᱟᱞᱮ ᱠᱟᱜᱚᱡᱽ ᱯᱚᱛᱨᱚ ᱧᱟᱢ ᱞᱟᱹᱜᱤᱫ ᱟᱹᱰᱤ ᱫᱷᱟᱣ ᱞᱮ ᱥᱮᱱ ᱠᱟᱱᱟᱞᱮ᱾ ᱟᱞᱮᱭᱟᱜ ᱫᱚ ᱨᱮᱡᱤᱥᱴᱟᱨᱰ ᱥᱳᱥᱟᱭᱴᱤ᱾ ᱟᱞᱮᱭᱟᱜ ᱫᱚ ᱡᱟᱭᱜᱟ ᱨᱮᱱᱟᱜ ᱥᱮ ᱠᱟᱜᱚᱡᱽ ᱵᱟᱹᱱᱩᱜᱼᱟ, ᱠᱤᱱᱛᱩ ᱟᱞᱮᱭᱟᱜ ᱥᱳᱥᱟᱭᱴᱤ ᱡᱟᱦᱟᱸ ᱛᱤᱨᱞᱟᱹ ᱜᱟᱶᱛᱟ, ᱚᱱᱟ ᱫᱚ ᱨᱮᱡᱤᱥᱴᱟᱨ ᱥᱚᱝᱥᱛᱷᱟ ᱠᱟᱱᱟ᱾ ᱛᱟᱹᱣ ᱨᱮᱦᱚᱸ ᱩᱱᱠᱩ ᱟᱞᱮ ᱥᱮᱫ ᱛᱮᱫᱚ ᱢᱮᱫ ᱞᱩᱛᱩᱨ ᱵᱟᱠᱚ ᱮᱢ ᱮᱫᱟ᱾ ᱚᱠᱟᱨᱮ ᱱᱚᱣᱟ ᱫᱤᱠᱩᱣᱟᱜ ᱡᱟᱦᱟᱸ ᱠᱚᱢᱤᱴᱤ ᱢᱮᱱᱟᱜᱼᱟ, ᱚᱸᱰᱮ ᱠᱚ ᱵᱮᱥᱤ ᱠᱟᱛᱮ ᱠᱚ ᱜᱩᱨᱩᱛᱛᱚ ᱠᱚ ᱮᱢ ᱮᱫᱟ᱾ ᱡᱟᱦᱟᱸ ᱱᱤᱛᱚᱜ ᱱᱚᱣᱟ ᱡᱟᱭᱜᱟ ᱩᱱ ᱢᱟᱨᱟᱝ ᱯᱮ ᱧᱮᱞ ᱠᱮᱫᱟ, ᱟᱨ ᱱᱚᱣᱟ ᱡᱟᱦᱟᱸ ᱵᱮᱧᱪ ᱠᱚ ᱛᱳᱭᱨᱤ ᱦᱩᱭ ᱠᱟᱱᱟ, ᱱᱚᱰᱮ ᱠᱩᱲᱤ ᱜᱤᱫᱽᱨᱟᱹ, ᱠᱚᱲᱟ ᱜᱤᱫᱽᱨᱟᱹ ᱵᱤᱵᱷᱤᱱᱱᱚ ᱡᱟᱭᱜᱟ ᱠᱷᱚᱱ ᱦᱮᱡ ᱠᱟᱛᱮ ᱱᱚᱰᱮ ᱠᱚ ᱟᱰᱰᱟᱭᱟᱠᱚ, ᱯᱟᱹᱣᱨᱟᱹ ᱠᱚ ᱧᱩᱭᱟ᱾ ᱚᱱᱟ ᱠᱷᱟᱱ ᱫᱚ ᱵᱷᱟᱜᱮᱭᱟ᱾ ᱟᱨ ᱟᱞᱮ ᱥᱟᱱᱛᱟᱲ ᱠᱤᱝᱵᱟ ᱟᱵᱚ ᱥᱟᱱᱛᱟᱲ ᱡᱟᱦᱟᱸ ᱨᱮᱜᱮ ᱡᱟᱦᱟᱸ ᱛᱤᱱᱟᱹᱜ ᱜᱮ ᱢᱮᱱᱟᱜ ᱵᱚᱱᱟ ᱵᱚᱱ, ᱟᱵᱚ ᱵᱚ ᱮᱠᱷᱚᱱᱳ ᱵᱚᱱ ᱪᱮᱥᱴᱟᱭᱮᱫᱟ ᱛᱤᱱᱟᱹᱜ ᱜᱟᱱ ᱜᱤᱫᱽᱨᱟᱹ ᱠᱤ ᱦᱚᱲ, ᱮᱠᱷᱚᱱᱳ ᱠᱤᱪᱷᱩ ᱥᱟᱱᱛᱟᱲ ᱦᱚᱲ ᱡᱟᱦᱟᱸᱭ ᱮᱠᱷᱚᱱᱳ ᱵᱟᱠᱚ ᱵᱟᱲᱟᱭᱟ ᱟᱵᱚᱣᱟᱜ ᱡᱟᱦᱟᱸ ᱟᱹᱨᱤᱪᱟᱹᱞᱤ, ᱡᱟᱦᱟᱸ ᱥᱤᱠᱠᱷᱟ ᱫᱤᱠ ᱫᱤᱭᱮ, ᱚᱱᱟ ᱠᱚᱵᱚᱱ ᱪᱮᱥᱴᱟᱭᱮᱫᱟ᱾ ᱚᱱᱟ ᱫᱚ ᱥᱚᱨᱠᱟᱨ ᱫᱚ ᱵᱟᱭ ᱢᱮᱫ ᱞᱩᱛᱩᱨᱟᱜ ᱠᱟᱱᱟᱭ᱾ ᱪᱮᱫᱟᱜ ᱫᱚ ᱵᱟᱠᱚ ᱧᱮᱞ ᱮᱫᱟ? ᱟᱞᱮ ᱠᱤ ᱱᱚᱰᱮ ᱵᱮᱝᱜᱚᱞ ᱨᱮ ᱛᱟᱦᱮᱸ ᱠᱟᱛᱮ ᱠᱤ ᱵᱷᱩᱞ ᱟᱠᱟᱫᱟᱞᱮ? ᱟᱞᱮ ᱠᱤ ᱵᱮᱝᱜᱚᱞ ᱨᱮ ᱛᱟᱦᱮᱸ ᱨᱮᱱ ᱦᱚᱲ ᱵᱟᱝ ᱠᱟᱱᱟᱞᱮ? ᱥᱮ ᱦᱚᱲ ᱢᱮᱱᱛᱮ ᱥᱚᱝᱵᱤᱫᱷᱟᱱ ᱨᱮ ᱚᱞ ᱵᱟᱹᱱᱩᱜ ᱞᱮᱭᱟ? ᱟᱞᱮ ᱡᱟᱦᱟᱸ ᱦᱚᱠ ᱟᱹᱭᱫᱟᱹᱨ ᱞᱮ ᱧᱟᱢᱟ, ᱚᱱᱟ ᱞᱟᱹᱜᱤᱫ ᱛᱮ 2005 ᱠᱷᱚᱱᱟᱜ ᱵᱟᱝᱢᱟ ᱢᱮᱱᱥᱮᱱ ᱟᱠᱟᱱᱟ, ᱟᱞᱮ ᱫᱚ ᱡᱷᱚᱛᱚᱢ ᱠᱤᱪᱷᱩ ᱦᱚᱠ ᱟᱹᱭᱫᱟᱹᱨ ᱞᱮ ᱧᱟᱢ ᱫᱟᱲᱮᱭᱟᱜᱼᱟ᱾ ᱛᱚᱛᱛᱷᱚ ᱤᱱᱠᱩᱣᱟᱨᱤ ᱞᱟᱹᱜᱤᱫ ᱛᱮ 2005 ᱨᱮᱜᱮ ᱚᱱᱟ ᱟᱭᱤᱱ ᱴᱟ ᱯᱟᱥ ᱟᱠᱟᱱᱟ᱾ ᱮᱱ ᱨᱮᱦᱚᱸ ᱟᱵᱚ ᱫᱚ ᱪᱮᱫᱟᱜ ᱵᱟᱵᱚᱱ ᱧᱟᱢ ᱮᱫᱟ? ᱟᱯᱮ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱠᱷᱟᱱ ᱱᱤᱛᱚᱜ ᱠᱤᱝᱵᱟ ᱯᱚᱨᱮ ᱛᱮᱦᱚᱸ ᱧᱮᱞ ᱠᱷᱟᱱ, ᱟᱯᱮ ᱱᱚᱣᱟ ᱞᱟᱹᱭ ᱯᱮ ᱡᱮ ᱟᱵᱚ ᱩᱱᱫᱤᱱ ᱠᱷᱚᱱᱟᱜ ᱱᱚᱣᱟ ᱡᱟᱦᱟᱸ ᱛᱤᱨᱞᱟᱹ ᱜᱟᱶᱛᱟ ᱞᱟᱹᱜᱤᱫ ᱛᱮ ᱠᱟᱹᱢᱤᱭ ᱫᱟᱞᱮ, ᱦᱚᱲ ᱠᱚ ᱟᱴᱠᱟᱣ ᱫᱟᱠᱚ, ᱯᱞᱟᱥ 2 ᱵᱚᱪᱷᱚᱨ ᱨᱤᱱᱤᱡ ᱦᱳᱭ ᱱᱩᱭ ᱥᱩᱨᱡᱟᱥᱛᱚ ᱠᱚᱢᱤᱴᱤ ᱨᱤᱱ ᱦᱟᱴ ᱨᱮᱱ ᱦᱚᱲ, ᱩᱱᱠᱩ ᱦᱮᱡ ᱠᱟᱛᱮ ᱠᱚ ᱫᱷᱟᱢᱠᱟᱣ ᱟᱞᱮ ᱠᱟᱱᱟ᱾ ᱱᱚᱣᱟ ᱠᱤ ᱴᱷᱤᱠ ᱦᱩᱭᱩᱜ ᱠᱟᱱᱟ? ᱤᱧᱤᱧ ᱠᱷᱚᱡᱚᱜ ᱠᱟᱱᱟ, ᱤᱧ ᱢᱤᱫᱴᱟᱝ ᱛᱤᱨᱞᱟᱹ ᱜᱟᱶᱛᱟ ᱨᱤᱱ ᱯᱨᱮᱥᱤᱰᱮᱱᱴ ᱦᱩᱭ ᱠᱟᱛᱮ ᱨᱮᱦᱚᱸ, ᱠᱤᱱᱛᱩ ᱢᱤᱫ ᱯᱚᱠᱠᱷᱮ ᱧᱮᱞ ᱠᱚᱨᱛᱮ ᱜᱮᱞᱮ ᱤᱧ ᱦᱚᱸᱛᱚ ᱢᱤᱫᱴᱟᱝ ᱠᱩᱲᱤ ᱜᱤᱫᱽᱨᱟᱹ ᱠᱟᱹᱱᱟᱹᱧ᱾ ᱟᱯᱮ ᱠᱚᱴᱷᱮᱱ ᱱᱚᱣᱟ ᱜᱮ ᱱᱮᱦᱚᱨ, ᱤᱧ ᱫᱚ ᱟᱯᱮ ᱴᱷᱮᱱ ᱠᱷᱚᱱᱟᱜ ᱜᱚᱲᱚ ᱥᱚᱯᱚᱦᱚᱫ ᱤᱧ ᱠᱷᱚᱡᱚᱜ ᱠᱟᱱᱟ᱾ ᱟᱯᱮ ᱱᱚᱰᱮ ᱦᱮᱡ ᱠᱟᱛᱮ ᱟᱞᱮᱭᱟᱜ ᱡᱟᱦᱟᱱᱟᱜ ᱡᱟᱭᱜᱟ ᱨᱚᱠᱠᱷᱤᱛ ᱞᱟᱹᱜᱤᱫ ᱛᱮ ᱟᱹᱰᱤ ᱡᱟᱭᱜᱟ ᱢᱮᱢᱮᱱ ᱦᱩᱭ ᱠᱟᱱᱟ, ᱛᱟᱹᱣ ᱨᱮᱦᱚᱸ ᱡᱟᱦᱟᱸᱭ ᱜᱮᱯᱮ ᱧᱮᱞᱮᱫ ᱠᱷᱟᱱ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱠᱚᱢᱮᱱᱴ ᱛᱟᱵᱚᱱ ᱯᱮ᱾ ᱡᱮᱦᱮᱛᱩ ᱟᱯᱮ ᱴᱷᱮᱱ ᱱᱚᱣᱟ ᱠᱷᱚᱡᱚᱜ ᱦᱩᱭᱩᱜ ᱠᱟᱱᱟ, ᱱᱚᱣᱟ ᱡᱟᱭᱜᱟ ᱨᱚᱠᱠᱷᱤᱛ ᱞᱟᱹᱜᱤᱫ ᱛᱮ ᱟᱯᱮᱭᱟᱜ ᱜᱚᱲᱚ ᱥᱚᱯᱚᱦᱚᱫ᱾ ᱟᱫᱚ ᱵᱮᱥᱤ ᱠᱟᱛᱷᱟ ᱵᱟᱝ ᱞᱟᱹᱭ ᱠᱟᱛᱮ ᱤᱧ ᱫᱚᱧ ᱞᱟᱹᱭᱟ, ᱟᱯᱮ ᱡᱩᱫᱤ ᱡᱟᱦᱟᱸᱭ ᱱᱚᱣᱟ ᱵᱷᱤᱰᱤᱭᱳ ᱯᱮ ᱧᱮᱞᱮᱫ ᱯᱮ ᱠᱷᱟᱱ, ᱚᱱᱛᱚᱛᱚ ᱱᱚᱣᱟ ᱠᱟᱹᱢᱤ ᱡᱟᱦᱟᱸ ᱦᱩᱭᱩᱜ ᱠᱟᱱᱟ, ᱟᱞᱮ ᱡᱟᱦᱟᱸ ᱞᱮ ᱠᱟᱹᱢᱤᱭᱮᱫᱟ, ᱴᱷᱤᱠ ᱦᱩᱭᱩᱜ ᱠᱟᱱᱟ ᱥᱮ ᱵᱟᱝ, ᱚᱱᱟ ᱠᱟᱹᱴᱤᱡ ᱞᱟᱹᱭ ᱯᱮ᱾ ᱟᱨ ᱟᱯᱮ ᱦᱚᱸ ᱠᱟᱹᱴᱤᱡ ᱟᱯᱮᱭᱟᱜ ᱡᱩᱠᱛᱤ ᱠᱚ ᱞᱟᱹᱭ ᱟᱞᱮ ᱯᱮ᱾ ᱟᱞᱮ ᱥᱟᱶᱛᱮ ᱡᱳᱜᱟᱡᱳᱜᱽ ᱞᱟᱹᱜᱤᱫ ᱛᱮ ᱱᱟᱢᱵᱟᱨ ᱮᱢ ᱠᱚᱨᱟ ᱢᱮᱱᱟᱜᱼᱟ, ᱤᱢᱮᱞ ID ᱢᱮᱱᱟᱜᱼᱟ, ᱚᱱᱟ ᱨᱮᱯᱮ ᱞᱟᱹᱭ ᱫᱟᱲᱮᱭᱟᱜᱼᱟ᱾ ᱟᱨ ᱯᱷᱮᱥᱵᱩᱠ ᱨᱮ ᱯᱮᱡᱽ ᱢᱮᱱᱟᱜ ᱛᱟᱞᱮᱭᱟ, ᱫᱟᱢᱟ ᱥᱚᱨᱮᱱ ᱩᱭᱦᱟᱹᱨ ᱛᱤᱨᱞᱟᱹ ᱜᱟᱶᱛᱟ ᱢᱮᱱᱛᱮ᱾ ᱟᱞᱮᱭᱟᱜ ᱤᱭᱩᱴᱩᱵᱽ ᱪᱮᱱᱮᱞ ᱦᱚᱸ ᱢᱮᱱᱟᱜᱼᱟ, ᱚᱱᱟ ᱨᱮᱦᱚᱸ ᱯᱮ ᱞᱟᱹᱭ ᱫᱟᱲᱮᱭᱟᱜᱼᱟ᱾ ᱟᱞᱮ ᱥᱟᱶ ᱡᱳᱜᱟᱡᱳᱜᱽ ᱞᱟᱹᱜᱤᱫ ᱛᱮ ᱚᱱᱟ ᱠᱚᱨᱮ ᱯᱷᱚᱞᱳ ᱫᱟᱲᱮᱭᱟᱜᱼᱟ ᱯᱮ᱾ ᱢᱟ ᱮᱱᱠᱷᱟᱱ ᱡᱚᱦᱟᱨ ᱜᱮ᱾